ᱪᱮᱠᱟ ᱵᱟᱰᱟᱭ ᱢᱟᱥᱮ ᱛᱚᱵᱮ ᱱᱤᱛ ᱟᱢ ᱤᱧ ᱫᱟᱨᱟ ᱯᱷᱳᱱ ᱢᱮ ᱢᱟ᱾ ᱯᱷᱳᱱ ᱫᱟᱲᱮᱭᱟᱜᱼᱟ? ᱵᱟᱢ ᱯᱷᱳᱱ ᱫᱟᱲᱮᱭᱟᱜᱼᱟ᱾ ᱪᱮᱠᱟ ᱵᱟᱹᱧ ᱯᱷᱳᱱ ᱫᱟᱲᱮᱭᱟᱜᱼᱟ? ᱟᱨ ᱡᱩᱫᱤ ᱤᱧᱤᱧ ᱯᱷᱳᱱᱟᱢ ᱠᱷᱟᱱ ᱢᱤᱫ ᱫᱷᱟᱣ ᱩᱱᱤᱭᱟᱜ ᱛᱮ, ᱛᱚ ᱩᱱᱤ ᱟᱨᱮᱢ ᱯᱷᱳᱱ ᱫᱟᱲᱮᱭᱟᱜᱼᱟ᱾ ᱵᱟᱠᱷᱟᱡ ᱪᱮᱠᱟᱢ ᱧᱟᱢ ᱛᱮ ᱩᱱᱤ ᱱᱚᱢᱵᱚᱨ? ᱢᱟ ᱞᱟᱹᱭ ᱢᱮ᱾ ᱪᱤᱠᱟᱢ ᱧᱟᱢᱟ? ᱢᱟ ᱛᱚᱵᱮ ᱱᱤᱛ ᱤᱧ ᱠᱟᱛᱮ ᱯᱷᱳᱱ ᱫᱟᱲᱮᱭᱟᱜᱼᱟ? ᱵᱟᱢ ᱯᱷᱳᱱ ᱫᱟᱲᱮᱭᱟᱜᱼᱟ᱾ ᱯᱷᱳᱱ ᱛᱟᱦᱮᱱ ᱠᱷᱟᱡ ᱥᱮᱸᱫᱽᱨᱟ ᱧᱟᱢ, ᱪᱤᱠᱟ ᱵᱟᱹᱧ ᱧᱟᱢᱟ? ᱢᱤᱫ ᱫᱷᱟᱣ ᱤᱧ ᱯᱷᱳᱱᱟᱢ ᱠᱷᱟᱡ, ᱚᱱᱟ ᱱᱚᱢᱵᱚᱨ ᱮᱢ ᱫᱤᱥᱟᱹ ᱠᱟᱜ ᱠᱷᱟᱡ ᱛᱚᱢ ᱯᱷᱳᱱ ᱫᱟᱲᱮᱭᱟᱭ ᱜᱮᱭᱟ᱾ ᱵᱷᱤᱰᱤᱭᱳ ᱢᱮ ᱢᱚᱡᱽ ᱛᱮ, ᱴᱷᱤᱠ? ᱟᱹᱰᱤ ᱢᱚᱡᱽ ᱛᱮ ᱵᱷᱤᱰᱤᱭᱳ ᱢᱮ᱾ ᱩᱱᱤ ᱤᱧ ᱡᱷᱩᱴ ᱠᱟᱛᱷᱟ ᱨᱮ ᱵᱚᱞᱮ ᱤᱧ ᱚᱱᱠᱟ ᱵᱚᱞᱮ ᱢᱮᱱᱤᱧ ᱠᱟᱱᱟ ᱵᱚᱞᱮ᱾ ᱟᱡ ᱫᱚ ᱟᱹᱰᱤ ᱥᱟᱹᱦᱤ ᱠᱟᱱᱟᱭ ᱵᱚᱞᱮ, ᱤᱧ ᱫᱚ ᱡᱷᱩᱴ᱾ ᱱᱤᱛᱚᱜ ᱫᱚ ᱮᱱᱟᱱ ᱫᱚ ᱟᱸᱡᱚᱢ ᱠᱟᱱᱟ᱾ ᱤᱱᱟᱹᱜ ᱜᱟᱞᱢᱟᱨᱟᱣ ᱠᱟᱱᱟ᱾ ᱮᱱᱟᱱ ᱫᱚ ᱟᱸᱡᱚᱢ ᱠᱟᱱᱟ᱾ ᱟᱨ ᱦᱩᱭᱮᱱ ᱠᱷᱟᱡ ᱫᱚ ᱦᱩᱭᱱᱟ᱾ ᱦᱚᱲ ᱥᱮᱫ ᱟᱹᱪᱩᱨ ᱱᱚᱛᱮ, ᱦᱚᱲ ᱥᱮᱫ, ᱱᱚᱛᱮ ᱚᱲᱟᱜ᱾ ᱵᱚᱞᱮ ᱧᱮᱧᱮᱞ ᱵᱟᱞᱟ ᱦᱚᱸ ᱛᱚ ᱥᱮ ᱠᱚ ᱢᱮᱱᱟ ᱵᱚᱞᱮ, ᱵᱟᱠᱷᱟᱡ ᱫᱚ ᱦᱟᱲᱟᱢ ᱵᱩᱰᱷᱤ ᱠᱚ ᱱᱚᱣᱟ ᱠᱚ ᱤᱭᱟᱹᱭᱮᱫ ᱠᱟᱱ ᱜᱮᱭᱟ, ᱵᱮᱱᱟᱣᱮᱫ ᱠᱟᱱ ᱜᱮᱭᱟ᱾ ᱞᱟᱥᱴ ᱧᱚᱜ ᱨᱮᱧ ᱦᱮᱡ ᱮᱱᱟ᱾ ᱟᱫᱚ ᱨᱚᱲ ᱵᱚᱱ ᱮᱱᱟᱱ ᱯᱟᱨᱚᱢ ᱮᱱᱟ᱾ ᱦᱩᱭᱱᱟ ᱥᱮ ᱤᱱᱟᱹ ᱛᱮᱜᱮ ᱠᱚ ᱧᱮᱞ ᱤᱧ ᱠᱩᱞᱤᱭᱮᱭᱟᱹᱧ ᱵᱚᱨᱪᱚᱝ᱾ ᱦᱮᱸ, ᱠᱩᱞᱤᱭᱮᱢ᱾ ᱟᱢ ᱨᱚᱲ ᱢᱮ ᱱᱚᱣᱟ ᱨᱮ᱾ ᱠᱩᱞᱤ ᱠᱷᱟᱱ ᱠᱩᱞᱤ ᱦᱚᱪᱚ ᱚᱱᱟ ᱵᱚᱞᱮ ᱢᱚᱡᱽ ᱦᱩᱭᱩᱜᱼᱟ, ᱤᱧᱟᱹᱜ ᱢᱚᱪᱟ ᱠᱷᱚᱱ ᱵᱚᱞᱮ ᱟᱲᱟᱝ ᱟᱸᱡᱚᱢᱚᱜᱼᱟ᱾ ᱵᱷᱤᱰᱤᱭᱳ ᱛᱮ ᱡᱷᱟᱞᱢᱟᱞᱟ ᱵᱟᱹᱱᱩᱜᱼᱟ, ᱦᱤᱡᱩᱜ ᱢᱮ ᱠᱩᱞᱤ ᱦᱚᱪᱚ ᱞᱟᱝ᱾ ᱪᱮᱫ ᱞᱮᱠᱟ ᱠᱟᱛᱷᱟ ᱠᱟᱱᱟ? ᱵᱚᱞᱮ ᱚᱱᱟ ᱨᱮ ᱤᱭᱟᱹ ᱛᱷᱚᱨ ᱵᱚᱞᱮ ᱟᱨ ᱯᱟᱥᱱᱟᱣ ᱦᱩᱭᱩᱜᱼᱟ᱾ ᱟᱢ ᱜᱮᱢ ᱦᱮᱡ ᱮᱫᱟ ᱵᱚᱞᱮ ᱯᱟᱥᱱᱟᱣ ᱦᱩᱭᱩᱜᱼᱟ? ᱦᱮᱸ, ᱮᱱᱛᱮᱫ ᱵᱷᱤᱰᱤᱭᱳ ᱨᱮ ᱪᱮᱫ ᱱᱤᱭᱚᱢ ᱠᱟᱱᱟ? ᱚᱱᱟ ᱜᱮ᱾ ᱦᱮᱸ, ᱵᱚᱞᱮ᱾ ᱢᱮᱱᱫᱟ ᱱᱩᱭ ᱫᱚ ᱵᱚᱞᱮ ᱢᱟᱞᱮᱭᱟᱱᱟ ᱢᱮᱱᱫᱟ ᱵᱚᱞᱮ ᱯᱟᱥᱱᱟᱣ ᱠᱷᱟᱱ ᱯᱟᱥᱱᱟᱣ, ᱤᱧ ᱦᱚᱸᱠᱚ ᱧᱮᱞᱤᱧᱟ, ᱩᱱᱤ ᱦᱚᱸᱠᱚ ᱧᱮᱞᱮᱭᱟ᱾ ᱟᱨ ᱤᱧᱟᱹᱜ ᱢᱚᱪᱟ ᱠᱷᱚᱱ ᱵᱚᱞᱮ ᱚᱠᱟ ᱠᱟᱛᱷᱟ ᱠᱟᱱᱟ, ᱚᱱᱟᱧ ᱞᱟᱹᱭᱟᱹᱧ ᱵᱚᱞᱮ, ᱟᱨ ᱚᱱᱟ ᱯᱷᱮᱥᱵᱩᱠ ᱥᱮ ᱤᱭᱩᱴᱩᱵᱽ ᱡᱚᱛᱚ ᱨᱮ ᱵᱚᱞᱮ, ᱦᱮᱸ᱾ ᱡᱚᱛᱚ ᱨᱮᱞᱮ ᱟᱯᱞᱳᱰ ᱫᱟᱲᱮᱭᱟᱜᱼᱟ? ᱦᱮᱸ᱾ ᱚ, ᱛᱚᱵᱮ ᱚᱠᱟ ᱨᱮᱱ ᱠᱟᱱᱟᱢ ᱟᱢ ᱫᱚ? ᱪᱟᱹᱞᱫᱚᱦᱟ? ᱦᱮᱸ᱾ ᱚᱠᱟᱴᱟᱜ ᱴᱚᱞᱟ? ᱢᱟᱹᱡᱷᱤ ᱴᱚᱞᱟ᱾ ᱢᱟᱹᱡᱷᱤ ᱴᱚᱞᱟ᱾ ᱧᱩᱛᱩᱢ ᱛᱟᱢ? ᱧᱩᱛᱩᱢ ᱤᱧᱟᱹᱜ ᱥᱟᱹᱧᱡᱽᱞᱟᱹ ᱠᱟᱱᱟ᱾ ᱥᱟᱹᱧᱡᱽᱞᱟᱹ ᱪᱤᱞᱤ? ᱥᱟᱹᱧᱡᱽᱞᱟᱹ ᱦᱮᱢᱵᱨᱚᱢ᱾ ᱥᱟᱹᱧᱡᱽᱞᱟᱹ ᱦᱮᱢᱵᱨᱚᱢ᱾ ᱟᱨ ᱱᱩᱭ ᱟᱢ ᱵᱟᱜᱟᱞ ᱨᱮ ᱫᱩᱲᱩᱵ ᱠᱟᱱ, ᱱᱩᱭ ᱫᱚ ᱚᱠᱚᱭ ᱠᱟᱱᱟ? ᱱᱩᱭ ᱫᱚ ᱮᱱᱛᱮ ᱜᱟᱞᱢᱟᱨᱟᱣ ᱵᱟᱲᱟ ᱠᱟᱱ ᱛᱟᱦᱮᱱ, ᱟᱫᱚ ᱥᱟᱹᱜᱟᱹᱭ ᱫᱚ ᱵᱚᱞᱮ ᱮᱱᱛᱮ ᱚᱸᱰᱮ ᱜᱮ ᱤᱧ ᱜᱚᱜᱚ ᱛᱷᱚ ᱚᱸᱰᱮᱱᱤᱡ ᱠᱟᱱᱟᱭ᱾ ᱦᱮᱸ᱾ ᱟᱫᱚ ᱚᱱᱟ ᱥᱟᱹᱜᱟᱹᱭ ᱫᱚ ᱵᱚᱞᱮ, ᱢᱮᱛᱟᱜ ᱢᱮ ᱵᱚᱭᱦᱟ ᱜᱮ᱾ ᱚᱱᱛᱮ ᱠᱷᱚᱡ ᱫᱚᱵᱮᱱ ᱵᱚᱭᱦᱟᱜᱼᱟ? ᱦᱮᱸ᱾ ᱟᱫᱚ ᱱᱤᱛ ᱫᱚ ᱪᱮᱫᱟᱜ ᱠᱚ ᱛᱚᱞ ᱠᱟᱜ ᱵᱮᱱᱟ ᱛᱚᱵᱮ? ᱵᱚᱭᱦᱟᱜ ᱟᱵᱮᱱ ᱚᱱᱛᱮ ᱠᱷᱚᱡ? ᱟᱫᱚ ᱜᱟᱞᱢᱟᱨᱟᱜ ᱠᱟᱱᱟᱞᱤᱧ, ᱜᱟᱹᱦᱤᱨ ᱛᱮᱞᱤᱧ ᱜᱟᱞᱢᱟᱨᱟᱜ ᱠᱟᱱᱟ ᱛᱚ, ᱚᱱᱟ ᱛᱮᱠᱚ ᱛᱚᱞ ᱟᱠᱟᱫ ᱞᱤᱧᱟ᱾ ᱚᱱᱟ ᱚᱠᱟ ᱥᱟᱹᱜᱟᱹᱭ ᱵᱚᱭᱦᱟᱜ ᱠᱟᱱᱟᱞᱤᱧ, ᱦᱮᱸ᱾ ᱚᱱᱟ ᱫᱚ ᱵᱟᱹᱞᱤᱧ ᱯᱟᱸᱡᱟᱭᱮᱫᱟ᱾ ᱚ᱾ ᱟᱹᱞᱤᱧ ᱫᱚ ᱚᱱᱮ ᱵᱚᱞᱮ ᱜᱟᱞᱢᱟᱨᱟᱜ ᱠᱟᱱᱟᱞᱤᱧ᱾ ᱜᱟᱞᱢᱟᱨᱟᱜ ᱠᱟᱱᱟ ᱵᱮᱱ? ᱦᱮᱸ᱾ ᱵᱚᱞᱮ ᱟᱵᱮᱱ ᱫᱚ ᱚᱱᱟ ᱵᱚᱭᱦᱟ ᱥᱟᱹᱜᱟᱹᱭ ᱠᱟᱬᱜᱚ ᱯᱟᱨᱚᱢ ᱠᱟᱛᱮ ᱵᱚᱞᱮ ᱮᱴᱟᱜᱟᱜ ᱥᱟᱹᱜᱟᱹᱭ ᱵᱮᱱ ᱜᱟᱞᱢᱟᱨᱟᱜ ᱠᱟᱱᱟ, ᱦᱟᱝ? ᱡᱩᱨᱤ ᱯᱟᱹᱨᱤ ᱥᱟᱹᱜᱟᱹᱭ᱾ ᱴᱷᱤᱠ᱾ ᱟᱪᱪᱷᱟ᱾ ᱟᱨ ᱛᱤᱱᱟᱹᱜ ᱫᱤᱱ ᱠᱷᱚᱱ ᱵᱮᱱ ᱜᱟᱞᱢᱟᱨᱟᱜ ᱠᱟᱱᱟ? ᱟᱹᱰᱤ ᱠᱟᱹᱴᱤᱡ ᱠᱷᱚᱱ᱾ ᱟᱹᱰᱤ ᱠᱟᱹᱴᱤᱡ ᱠᱷᱚᱱ? ᱟᱪᱪᱷᱟ᱾ ᱟᱨ ᱵᱟᱹᱦᱩ ᱠᱩᱲᱤ ᱛᱚᱵᱮ ᱪᱮᱫ ᱱᱚᱣᱟ ᱥᱟᱹᱨᱤ ᱠᱟᱛᱷᱟ ᱜᱮᱭ ᱞᱟᱹᱭᱫᱟ ᱱᱩᱭ ᱫᱚ? ᱥᱟᱹᱨᱤ ᱠᱟᱛᱷᱟ ᱫᱚ ᱪᱮᱫ, ᱥᱟᱹᱨᱤ ᱠᱟᱛᱷᱟ ᱫᱚᱭ ᱞᱟᱹᱭᱫᱟ᱾ ᱠᱟᱹᱴᱤᱡ ᱠᱷᱚᱡ ᱞᱤᱧ ᱜᱟᱞᱢᱟᱨᱟᱜ ᱠᱟᱱᱟ, ᱞᱮᱠᱤᱱ ᱩᱱ ᱡᱚᱠᱷᱚᱡ ᱫᱚ ᱛᱟᱭᱚᱢ ᱫᱚ ᱵᱟᱹᱞᱤᱧ ᱜᱟᱞᱢᱟᱨᱟᱜ ᱠᱟᱱ ᱛᱟᱦᱮᱸᱫ᱾ ᱡᱟ ᱠᱟᱹᱴᱤᱡ ᱨᱮᱞᱤᱧ ᱜᱟᱞᱢᱟᱨᱟᱣ ᱮᱱᱟ, ᱛᱟᱭᱚᱢ ᱫᱚ ᱫᱚᱞᱤᱧ ᱵᱟᱹᱜᱤ ᱠᱮᱫᱟ᱾ ᱵᱟᱹᱜᱤ ᱠᱮᱫ ᱛᱮ ᱤᱧ ᱦᱚᱸᱧ ᱡᱟᱶᱟᱭᱮᱱᱟ, ᱟᱨ ᱡᱟᱶᱟᱭ ᱠᱟᱛᱮ ᱦᱚᱸ ᱟᱡ ᱮ ᱵᱟᱲᱟᱭ ᱠᱮᱫᱟ ᱱᱩᱭ ᱫᱚᱭ ᱡᱟᱶᱟᱭᱮᱱᱟ, ᱛᱚᱭ ᱢᱮᱛᱟᱫᱤᱧᱟ, "ᱟᱢ ᱠᱩᱥᱤ ᱛᱮᱢ ᱡᱟᱶᱟᱭ ᱠᱟᱱᱟ, ᱟᱢᱟᱜ ᱠᱩᱥᱤ ᱨᱮᱜᱮ ᱛᱟᱦᱮᱱ ᱢᱮ᱾" ᱟᱨ ᱤᱱᱟᱹ ᱠᱟᱛᱮ ᱫᱚ ᱛᱟᱭᱚᱢ ᱫᱚ ᱵᱟᱹᱞᱤᱧ ᱜᱟᱞᱢᱟᱨᱟᱜ ᱠᱟᱱ ᱛᱟᱦᱮᱸᱜᱼᱟ᱾ ᱵᱟᱹᱞᱤᱧ ᱜᱟᱞᱢᱟᱨᱟᱜ ᱠᱟᱱ ᱛᱟᱦᱮᱸᱜᱼᱟ᱾ ᱤᱱᱟᱹ ᱠᱷᱚᱡ ᱛᱟᱭᱱᱚᱢ ᱛᱮᱫᱚ ᱚᱱᱠᱟ ᱜᱮ ᱪᱟᱞᱟᱜ ᱦᱤᱡᱩᱜ ᱨᱮ ᱧᱟᱯᱟᱢ ᱤᱭᱟᱹ ᱛᱚ ᱵᱩᱜᱤ ᱡᱩᱫᱟᱹ ᱢᱚᱡᱽ ᱜᱮᱞᱤᱧ ᱜᱟᱞᱢᱟᱨᱟᱜᱼᱟ᱾ ᱟᱡ ᱵᱟᱹᱦᱩ ᱦᱚᱸ ᱦᱮᱱᱟᱭᱟ, ᱟᱫᱚ ᱢᱚᱡᱽ ᱜᱮᱞᱮ ᱜᱟᱞᱢᱟᱨᱟᱜᱼᱟ ᱵᱩᱜᱤ ᱡᱩᱫᱟᱹ᱾ ᱟᱫᱚ ᱤᱱᱟᱹ ᱠᱟᱛᱮ ᱛᱟᱭᱚᱢ ᱛᱮᱫᱚ ᱦᱚᱨ ᱵᱤᱨ ᱨᱮᱦᱚᱸ ᱚᱱᱠᱟ ᱪᱟᱞᱟᱜ ᱟᱹᱧ ᱦᱤᱡᱩᱜ ᱟᱹᱧ, ᱤᱧ ᱫᱚ ᱜᱤᱫᱽᱨᱟᱹ ᱥᱟᱞᱟᱜ ᱤᱧ ᱢᱚᱛᱚᱡ ᱜᱤᱧ ᱪᱟᱞᱟᱜ ᱦᱤᱡᱩᱜᱼᱟ᱾ ᱱᱩᱠᱩ ᱠᱩᱞᱦᱤ ᱢᱩᱪᱟᱹᱫ ᱨᱮᱜᱮ ᱜᱟᱹᱰᱤ ᱠᱷᱚᱡ ᱞᱮ ᱯᱷᱮᱰᱚᱜᱼᱟ, ᱟᱫᱚ ᱞᱮ ᱪᱟᱞᱟᱜᱼᱟ᱾ ᱱᱩᱠᱩ ᱥᱮᱫ ᱫᱚ ᱵᱤᱨ ᱧᱟᱢᱚᱜᱼᱟ ᱚᱸᱰᱮ ᱯᱟᱨᱚᱢᱚᱜ ᱞᱟᱹᱜᱤᱫ᱾ ᱟᱫᱚ ᱩᱱ ᱥᱚᱢᱚᱭ ᱚᱱᱛᱮ ᱨᱮ ᱧᱟᱢ ᱠᱟᱛᱮ ᱪᱮᱫ ᱠᱚᱪᱚᱭ ᱢᱮᱛᱟᱣᱟᱹᱧᱟ, ᱱᱚᱝᱠᱟ ᱦᱟᱱᱠᱟ ᱵᱚᱞᱮ ᱪᱮᱫ ᱠᱚᱪᱚᱭ ᱢᱤᱛᱟᱹᱧᱟ, ᱜᱟᱞᱢᱟᱨᱟᱜ ᱟᱢ ᱥᱮ ᱵᱟᱢ ᱜᱟᱞᱢᱟᱨᱟᱜᱼᱟ ᱱᱮᱛᱟᱨ ᱫᱚ, ᱪᱤᱠᱟᱹᱜᱼᱟ? ᱟᱨ ᱪᱮᱫ ᱤᱧ ᱜᱟᱞᱢᱟᱨᱟᱜᱼᱟ? ᱱᱤᱛᱚᱜ ᱫᱚᱧ ᱜᱤᱫᱽᱨᱟᱹ ᱮᱸᱜᱟᱛ ᱮᱱᱟ, ᱡᱟᱶᱟᱭᱮᱱᱟᱹᱧ, ᱟᱢ ᱥᱚᱸᱜᱮ ᱱᱤᱛᱚᱜ ᱪᱤᱠᱟᱹᱧ ᱜᱟᱞᱢᱟᱨᱟᱜᱼᱟ? ᱟᱫᱚ ᱚᱱᱟᱧ ᱢᱮᱱ ᱨᱮ ᱱᱩᱭ ᱫᱚ ᱪᱮᱫ ᱠᱚᱪᱚ ᱱᱚᱝᱠᱟ ᱦᱟᱱᱠᱟᱭ ᱫᱷᱟᱢᱠᱟᱣᱤᱧᱟ, ᱵᱟᱢ ᱜᱟᱞᱢᱟᱨᱟᱜᱼᱟ, ᱪᱤᱠᱟᱹᱜᱼᱟ, ᱱᱚᱝᱠᱟ ᱢᱮ ᱦᱟᱱᱠᱟ ᱢᱮ᱾ ᱟᱫᱚ ᱮᱱᱛᱮᱫ ᱛᱟᱭᱚᱢ ᱛᱮᱫᱚ ᱤᱧ ᱫᱚ ᱩᱱ ᱡᱚᱠᱷᱚᱡ ᱠᱷᱚᱡ ᱜᱮ ᱚᱱᱠᱟ ᱛᱟᱭᱚᱢ ᱛᱮᱫᱚᱧ ᱜᱟᱞᱢᱟᱨᱟᱜ ᱜᱮᱭᱟ᱾ ᱤᱱᱟᱹ ᱠᱷᱚᱡ ᱫᱚ ᱛᱟᱭᱚᱢ ᱛᱮᱫᱚ ᱱᱚᱸᱰᱮᱧ ᱦᱮᱡ ᱮᱱᱟ, ᱚᱱᱠᱟ ᱜᱮ ᱵᱟᱹᱧ ᱪᱟᱞᱟᱣ ᱞᱮᱱᱟ, ᱚᱱᱟᱛᱮ ᱵᱟᱹᱧ ᱪᱟᱞᱟᱣ ᱵᱟᱲᱟᱜ ᱠᱟᱱ ᱛᱟᱦᱮᱸᱜᱼᱟ᱾ ᱤᱱᱟᱹ ᱠᱟᱛᱮ ᱫᱚ ᱢᱤᱫ ᱫᱷᱚᱢ ᱫᱚ ᱟᱨᱦᱚᱸ ᱦᱟᱛᱢᱩᱨᱤ ᱢᱮᱞᱟ ᱨᱤᱧ ᱧᱟᱯᱟᱢ ᱮᱱᱟ᱾ ᱚᱸᱰᱮ ᱦᱚᱸ ᱚᱱᱠᱟ ᱜᱮ ᱦᱮᱡ ᱞᱮᱱᱟᱭ, ᱜᱟᱞᱢᱟᱨᱟᱣ ᱵᱟᱲᱟ ᱪᱮᱫ ᱠᱚᱪᱚ ᱱᱚᱝᱠᱟ ᱦᱟᱱᱠᱟ, ᱮᱱᱛᱮ ᱥᱩᱨᱩᱜ ᱠᱟᱱᱟᱭ ᱮᱱᱛᱮ, ᱟᱨ ᱢᱚᱡᱽ ᱜᱮ ᱜᱟᱞᱢᱟᱨᱟᱣ ᱛᱮᱢᱟ ᱮᱱᱛᱮ ᱢᱚᱡᱽ ᱜᱮ ᱜᱟᱞᱢᱟᱨᱟᱜ ᱠᱟᱱ ᱛᱟᱦᱮᱸᱱᱟ᱾ ᱛᱚ ᱚᱱᱟ ᱤᱭᱟᱹ ᱛᱮ ᱦᱮᱡ ᱞᱮᱱᱟᱭ᱾ ᱟᱨ ᱤᱱᱟᱹ ᱠᱷᱚᱡ ᱱᱚᱜᱼᱚᱭ ᱵᱩᱲᱦᱤ ᱦᱟᱹᱴᱭᱟᱹ ᱨᱮᱦᱚᱸ ᱚᱱᱠᱟ ᱜᱮ᱾ ᱩᱱ ᱨᱮᱦᱚᱸ ᱚᱱᱠᱟ ᱜᱮ, ᱵᱟᱲᱟᱭ ᱜᱮᱭᱟ ᱩᱱᱤ ᱫᱚ ᱜᱤᱫᱽᱨᱟᱹ ᱦᱮᱱᱟᱭ ᱛᱟᱭᱟ, ᱡᱟᱶᱟᱭ ᱠᱟᱱᱟᱭ, ᱮᱱ ᱨᱮᱦᱚᱸ ᱤᱧ ᱥᱚᱸᱜᱮ ᱫᱟᱬᱟ ᱵᱟᱲᱟᱭ ᱠᱟᱱᱟᱭ, ᱪᱮᱫ ᱠᱚᱪᱚ ᱵᱚᱞᱮ ᱵᱟᱭ ᱦᱮᱡ ᱦᱚᱪᱚᱣᱟᱹᱧ ᱠᱟᱱᱟ, ᱪᱮᱠᱟ ᱦᱚᱪᱚᱣᱟᱹᱧ ᱠᱟᱱᱟ, ᱱᱚᱝᱠᱟ ᱦᱟᱱᱠᱟ᱾ ᱛᱚ ᱚᱱᱟ ᱤᱭᱟᱹᱛᱮ ᱛᱮᱥᱟᱨ ᱨᱮᱱᱟᱜ ᱩᱱ ᱨᱮᱫᱚ ᱧᱤᱫᱟᱹᱭ ᱟᱹᱜᱩ ᱦᱚᱴᱚ ᱠᱟᱹᱫᱤᱧᱟ ᱦᱟᱱᱟ ᱚᱲᱟᱜ᱾ ᱤᱧ ᱦᱮᱡ ᱮᱱᱟ᱾ ᱮᱜᱮᱨ ᱢᱮᱭᱟ ᱠᱚ, ᱪᱤᱠᱟ ᱢᱮᱭᱟ ᱠᱚ, ᱟᱫᱚ ᱚᱲᱟᱜ ᱨᱮᱜᱮ ᱟᱹᱜᱩ ᱦᱚᱴᱚ ᱠᱟᱹᱫᱤᱧᱟ᱾ ᱟᱫᱚ ᱛᱤᱦᱤᱧ ᱫᱚ ᱪᱤᱠᱟ ᱞᱮᱠᱟᱛᱮ ᱦᱮᱡ ᱠᱟᱱᱟ? ᱟᱡ ᱛᱮ ᱦᱮᱡ ᱠᱟᱱᱟ ᱥᱮ ᱟᱢᱮᱢ ᱦᱚᱦᱚ ᱠᱟᱣᱫᱮᱭᱟ? ᱟᱡ ᱛᱮᱫᱚ ᱵᱟᱭ ᱦᱮᱡ ᱞᱮᱱᱟ᱾ ᱟᱹᱭᱩᱵ ᱮ ᱯᱷᱳᱱ ᱠᱮᱫᱟ, ᱩᱱᱤ ᱤᱧ ᱮᱱᱛᱮ ᱦᱚᱧᱦᱟᱨᱤᱧ ᱦᱟᱲᱟᱢ ᱟᱨᱮ ᱯᱷᱳᱱ ᱠᱮᱫᱟ᱾ ᱦᱮᱸ᱾ ᱟᱨᱮ ᱢᱮᱱ ᱠᱮᱫᱟ, "ᱤᱧ ᱫᱚ ᱚᱱᱩᱯᱨᱤᱭᱟ ᱟᱭᱳ ᱥᱚᱸᱜᱮᱧ ᱜᱟᱞᱢᱟᱨᱟᱜᱼᱟ᱾" ᱟᱫᱚ ᱩᱱᱠᱩ ᱠᱚ ᱢᱮᱱᱫᱟ, "ᱚᱱᱩᱯᱨᱤᱭᱟ ᱟᱭᱳ ᱥᱚᱸᱜᱮ ᱪᱮᱫ ᱜᱟᱞᱢᱟᱨᱟᱜᱼᱟ?" ᱩᱱᱠᱩ ᱠᱚ ᱵᱩᱡᱷᱟᱹᱣ ᱠᱮᱫᱟ ᱤᱱᱟᱹ ᱨᱮᱜᱮ ᱱᱩᱭ ᱫᱚ ᱚᱠᱚᱭ ᱠᱟᱱ ᱪᱚ᱾ ᱛᱟᱭᱚᱢ ᱛᱮ ᱚᱱᱮ ᱠᱚ ᱮᱢᱟᱣᱟᱫᱤᱧᱟ ᱵᱚᱞᱮ, "ᱱᱚᱜᱼᱚᱭ ᱜᱟᱞᱢᱟᱨᱟᱜ ᱢᱮ, ᱥᱚᱦᱚᱨᱯᱩᱨ ᱠᱷᱚᱡ ᱯᱷᱳᱱ ᱦᱮᱡ ᱠᱟᱱᱟ᱾" ᱱᱩᱭ ᱫᱚ ᱥᱚᱦᱚᱨᱯᱩᱨ ᱨᱮᱱᱮ ᱞᱟᱹᱭᱟᱫ ᱠᱚᱣᱟ᱾ ᱦᱮᱸ᱾ ᱛᱟᱭᱚᱢ ᱛᱮᱧ ᱯᱷᱳᱱᱤᱧ ᱟᱛᱟᱝ ᱠᱮᱫᱟ, ᱜᱟᱞᱢᱟᱨᱟᱜ ᱠᱟᱹᱱᱟᱹᱧ, ᱛᱟᱭᱚᱢ ᱛᱮ ᱟᱨᱤᱧ ᱟᱸᱡᱚᱢ ᱠᱮᱫᱟ ᱱᱩᱭ ᱠᱟᱱᱟᱭ᱾ ᱛᱟᱭᱚᱢ ᱛᱮᱫᱚ ᱪᱮᱫ ᱤᱧ ᱢᱮᱛᱟᱣᱟᱭᱟ? ᱚᱱᱠᱟᱭ ᱠᱟᱹᱱᱟᱹᱧ, ᱯᱷᱳᱱ ᱠᱮᱫᱟᱢ ᱫᱚ ᱪᱮᱫ? ᱵᱩᱜᱤ ᱡᱩᱫᱟᱹ ᱞᱤᱧ ᱜᱟᱞᱢᱟᱨᱟᱣ ᱮᱱᱟ, ᱤᱱᱟᱹ ᱠᱟᱛᱮ ᱫᱚᱧ ᱢᱮᱛᱟ ᱫᱮᱭᱟ, ᱪᱮᱫ ᱦᱤᱡᱩᱜ ᱢᱮ ᱜᱟᱯᱟ᱾ ᱟᱫᱚ ᱱᱩᱭᱮ ᱢᱮᱱ ᱠᱮᱫᱟ, ᱥᱟᱹᱨᱤᱱᱟᱜ? ᱦᱮᱸ, ᱥᱟᱹᱨᱤᱱᱟᱜ ᱦᱤᱡᱩᱜ ᱢᱮ᱾ ᱚᱲᱟᱜ ᱨᱮᱱ ᱪᱮᱫ ᱠᱚᱪᱚ ᱱᱚᱝᱠᱟ ᱦᱟᱱᱠᱟ ᱠᱚ ᱢᱮᱛᱟᱹᱧ ᱠᱟᱱᱟ, ᱚᱱᱟ ᱤᱫᱤ ᱛᱮ ᱤᱧ ᱫᱚ ᱵᱟᱹᱧ ᱥᱟᱦᱟᱣ ᱞᱮᱫᱟ, ᱚᱱᱠᱟ ᱫᱤᱱ ᱩᱱᱟᱹᱜ ᱡᱩᱫᱟᱹ ᱚᱲᱟᱜ ᱴᱷᱮᱱ ᱨᱚᱲ ᱦᱚᱪᱚᱜᱼᱟ, ᱦᱮᱡ ᱦᱚᱪᱚᱣᱟᱱ ᱢᱮ᱾ ᱚᱱᱟᱛᱮ ᱯᱷᱳᱱ ᱠᱮᱫ ᱛᱮ ᱥᱟᱹᱨᱤᱱᱟᱜ ᱤᱧ ᱫᱚᱧ ᱦᱚᱦᱚ ᱟᱫᱮᱭᱟ᱾ ᱟᱨ ᱵᱟᱠᱷᱟᱡ ᱤᱱᱟᱹ ᱠᱟᱛᱮ ᱫᱚ ᱯᱷᱳᱱ ᱦᱚᱸ ᱵᱟᱹᱧ ᱯᱷᱳᱱ ᱠᱟᱫᱮ ᱛᱟᱦᱮᱸᱫ, ᱤᱧᱟᱹᱜ ᱫᱚ ᱢᱳᱵᱟᱭᱤᱞ ᱦᱚᱸ ᱵᱟᱹᱱᱩᱜ ᱛᱤᱧᱟᱹ᱾ ᱟᱨ ᱥᱮ ᱟᱭᱟᱜ ᱦᱚᱸ, ᱟᱭᱟᱜ ᱠᱷᱚᱡ ᱫᱚ ᱵᱟᱭ ᱯᱷᱳᱱ ᱫᱤᱧ ᱛᱟᱦᱮᱸᱫ ᱟᱹᱭᱩᱵ ᱫᱚ, ᱮᱴᱟᱜ ᱦᱚᱲᱟᱜ ᱯᱷᱳᱱ ᱠᱮᱫᱟ, ᱮᱴᱟᱜ ᱦᱚᱲᱟᱜ ᱢᱳᱵᱟᱭᱤᱞ ᱛᱮ ᱯᱷᱳᱱ ᱠᱮᱫᱟ ᱵᱟᱵᱟ ᱟᱨᱮ᱾ ᱚ, ᱱᱩᱭ ᱠᱚᱲᱟ ᱜᱮ ᱯᱷᱳᱱ ᱞᱮᱫᱟ? ᱦᱮᱸ, ᱠᱚᱲᱟ ᱜᱮ᱾ ᱟᱫᱚ ᱦᱚᱦᱚ ᱫᱚ ᱟᱢ ᱜᱮᱢ ᱦᱚᱦᱚ ᱠᱟᱣᱫᱮᱭᱟ? ᱦᱚᱦᱚ ᱫᱚ ᱤᱧᱤᱧ ᱦᱚᱦᱚ ᱟᱫᱮᱭᱟ, ᱯᱷᱳᱱ ᱠᱮᱫᱟ, ᱚᱲᱟᱜ ᱨᱮᱠᱚ ᱮᱜᱮᱨ ᱫᱤᱧᱟ ᱛᱷᱚ, ᱱᱚᱝᱠᱟ ᱦᱟᱱᱠᱟ ᱯᱷᱳᱱ ᱦᱮᱡ ᱮᱱᱟ ᱪᱤᱠᱟᱛᱮ? ᱦᱮᱸ᱾ ᱛᱚ ᱚᱱᱟ ᱤᱭᱟᱹᱛᱮ ᱤᱧ ᱫᱚ ᱥᱟᱹᱨᱤᱱᱟᱜ ᱤᱧ ᱦᱚᱦᱚ ᱟᱫᱮᱭᱟ, ᱵᱚᱞᱮ ᱦᱤᱡᱩᱜ ᱢᱮ᱾ ᱟᱫᱚ ᱚᱱᱟ ᱤᱭᱟᱹ ᱛᱮᱜᱮ ᱦᱮᱡ ᱟᱠᱟᱱᱟ, ᱦᱚᱦᱚ ᱟᱹᱜᱩ ᱟᱠᱟᱫᱮᱭᱟ᱾ ᱚ, ᱟᱪᱪᱷᱟ᱾ ᱦᱚᱦᱚ ᱟᱹᱜᱩ ᱠᱮᱫᱮᱭᱟ ᱟᱨ ᱥᱟᱵ ᱦᱚᱪᱚ ᱠᱮᱫᱮᱭᱟ᱾ ᱱᱚᱰᱮ ᱚᱲᱟᱜ ᱨᱮᱠᱚ ᱮᱜᱮᱨ ᱜᱮ ᱠᱟᱱᱟ᱾ ᱪᱮᱫᱟᱜ ᱮᱱᱛᱮ ᱟᱢᱮᱢ ᱞᱟᱡᱟᱣ ᱯᱟᱲᱟᱭᱮᱫᱤᱧ ᱠᱟᱱᱟ, ᱚᱲᱟᱜ ᱨᱮᱠᱚ ᱮᱜᱮᱨᱤᱧᱟ, ᱚᱲᱟᱜ ᱨᱮ ᱮᱜᱮᱨ ᱥᱟᱦᱟᱣ ᱵᱟᱹᱧ ᱛᱟᱦᱮᱱᱟ, ᱵᱟᱲᱟᱭ ᱜᱮᱭᱟᱢ ᱜᱤᱫᱽᱨᱟᱹ ᱮᱸᱜᱟᱛ ᱠᱟᱱᱟᱭ ᱟᱨᱮ ᱛᱟᱦᱮᱱ ᱠᱟᱱᱟ, ᱤᱱᱟᱹᱜ ᱢᱩᱨᱩᱠᱤᱧ ᱛᱟᱦᱮᱱ ᱠᱟᱱᱟ ᱟᱨ ᱟᱢᱮᱢ ᱦᱟᱯᱮ, ᱦᱟᱯᱮ, ᱨᱚᱲ ᱞᱮᱜᱮ᱾ ᱟᱫᱚ ᱚᱱᱟ ᱤᱭᱟᱹᱛᱮ ᱥᱟᱹᱨᱤᱱᱟᱜ ᱤᱧ ᱫᱚᱧ ᱦᱚᱦᱚ ᱟᱹᱜᱩ ᱠᱮᱫ ᱢᱮᱭᱟ᱾ ᱛᱟᱦᱮᱱ ᱠᱟᱹᱱᱟᱹᱧ, ᱵᱟᱹᱧ ᱥᱟᱦᱟᱣ ᱫᱟᱲᱮᱭᱟᱫᱟ ᱱᱚᱝᱠᱟ ᱱᱚᱝᱠᱟ ᱠᱚ ᱢᱮᱛᱟᱣᱟᱫᱤᱧ ᱛᱮ, ᱟᱫᱚ ᱚᱱᱟᱛᱮ ᱤᱧ ᱫᱚᱧ ᱦᱚᱦᱚ ᱟᱹᱜᱩ ᱠᱮᱫ ᱢᱮᱭᱟ᱾ ᱴᱷᱤᱠ ᱜᱮᱭᱟ, ᱦᱮᱸ, ᱢᱟ ᱟᱢ ᱯᱟᱹᱨᱤ ᱨᱚᱲ ᱞᱮᱢ᱾ ᱱᱚᱜᱼᱚᱭ ᱵᱚᱱ ᱧᱮᱞᱮᱫ ᱠᱤᱱᱟ᱾ ᱟᱡ ᱜᱮ ᱵᱚᱞᱮ ᱮᱱᱛᱮ ᱚᱱᱠᱟ ᱢᱤᱛᱟᱹᱧ ᱠᱟᱱ ᱛᱮ ᱤᱧ ᱦᱚᱧ ᱦᱮᱡ ᱮᱱᱟ᱾ ᱟᱨ ᱥᱟᱹᱨᱤᱱᱟ ᱱᱚᱜᱼᱚᱭ ᱚᱠᱟ ᱢᱟᱞᱟ ᱠᱚᱯᱮ ᱧᱮᱞ ᱠᱮᱫ, ᱥᱮ ᱟᱹᱰᱤ ᱫᱤᱱ ᱠᱷᱚᱱ ᱜᱟᱞᱢᱟᱨᱟᱣ᱾ ᱢᱟᱞᱟ ᱫᱚ ᱚᱠᱚᱨ ᱚᱠᱟᱴᱟᱜ ᱠᱟᱱᱟ? ᱱᱚᱜᱼᱚᱭ ᱱᱚᱰᱮ᱾ ᱚᱱᱟ ᱫᱚᱵᱮᱱ ᱮᱯᱮᱢ ᱠᱟᱱᱟ? ᱟᱡ ᱜᱮ ᱦᱚᱨᱚᱜ ᱠᱟᱹᱫᱤᱧᱟ, ᱟᱠᱚ ᱚᱱᱟ ᱠᱚ ᱤᱭᱟᱹ ᱵᱟᱲᱟᱭᱮᱫ ᱠᱟᱱ ᱛᱟᱦᱮᱸᱫ᱾ ᱡᱷᱟᱜᱽᱲᱟ ᱫᱚ ᱟᱞᱚᱵᱮᱱ ᱡᱷᱟᱜᱽᱲᱟ᱾ ᱤᱧ ᱵᱟᱹᱧ ᱨᱚᱲ ᱮᱫᱟ, ᱟᱢ ᱛᱷᱤᱨ ᱦᱟᱛᱟᱲᱚᱜ ᱢᱮ᱾ ᱤᱧ ᱵᱟᱹᱧ ᱦᱚᱨᱚᱜ ᱵᱟᱝ, ᱢᱤᱫ ᱦᱚᱲ ᱜᱮ ᱨᱚᱲ ᱵᱮᱱ, ᱢᱤᱫ ᱦᱚᱲ ᱜᱮ ᱨᱚᱲ ᱵᱮᱱ᱾ ᱟᱢ ᱵᱚᱞᱮ ᱵᱟᱢ ᱦᱮᱸ, ᱢᱟ ᱨᱚᱲ ᱞᱮᱢ, ᱟᱢ ᱨᱚᱲ ᱢᱮ᱾ ᱟᱨ ᱱᱚᱜᱼᱚ ᱱᱚᱣᱟ ᱢᱟᱞᱟ ᱟᱠᱚ ᱠᱚ ᱚᱱᱮ ᱠᱚ ᱦᱩᱲᱩ ᱠᱚ ᱦᱮᱲᱦᱮᱫ ᱛᱟᱦᱮᱸᱜᱼᱟ᱾ ᱦᱮᱸ᱾ ᱚᱸᱰᱮ ᱰᱩᱯᱠᱩ ᱢᱮᱱᱟᱜᱼᱟ, ᱢᱮᱛᱟᱭ ᱠᱟᱱᱟ, "ᱮ ᱥᱮᱝᱜᱟᱹ, ᱦᱮᱸ᱾ ᱟᱢ ᱨᱮᱱ ᱦᱚᱸ ᱵᱟᱹᱦᱩ ᱢᱮᱱᱟᱭ ᱛᱟᱢ, ᱟᱨ ᱤᱧ ᱨᱮᱱ ᱦᱚᱸ ᱡᱟᱶᱟᱭ ᱢᱮᱱᱟᱭ ᱛᱤᱧ᱾ ᱵᱚᱞᱮ ᱟᱞᱟᱝ ᱫᱚ ᱟᱪᱪᱷᱟ ᱵᱟᱞᱟᱝ ᱰᱷᱤᱞᱟᱹᱣ ᱠᱚᱣᱟ ᱩᱱᱠᱩ ᱫᱚ, ᱵᱚᱞᱮ ᱟᱢ ᱦᱚᱸ ᱫᱚᱦᱚᱭᱮᱢ ᱟᱨ ᱤᱧ ᱦᱚᱸᱧ ᱛᱟᱦᱮᱱ ᱜᱮᱭᱟ, ᱟᱞᱟᱝ ᱫᱚᱞᱟᱝ ᱛᱟᱦᱮᱱ ᱜᱮᱭᱟ᱾ ᱱᱚᱜᱼᱚᱭ ᱢᱟᱞᱟᱧ ᱦᱚᱨᱚᱜ ᱟᱢ ᱠᱟᱱᱟ, ᱵᱟᱢ ᱵᱤᱥᱣᱟᱥᱚᱜ ᱠᱟᱱᱟ, ᱱᱚᱣᱟ ᱢᱟᱞᱟᱭ ᱮᱢ ᱠᱟᱹᱫᱤᱧᱟ ᱟᱡ ᱜᱮ᱾" ᱚᱱᱟ ᱦᱚᱸ ᱤᱭᱟᱹ ᱫᱟᱨᱮ ᱵᱩᱴᱟᱹ ᱛᱟᱦᱮᱸ ᱠᱟᱱᱟ, ᱥᱟᱲᱟ ᱫᱟᱨᱮ ᱵᱩᱴᱟᱹ ᱛᱟᱦᱮᱸ ᱠᱟᱱᱟ᱾ ᱟᱨ ᱱᱤᱛ ᱯᱟᱥᱮᱡ ᱤᱧ ᱮᱱᱛᱮ ᱤᱧ ᱚᱱᱟ ᱵᱟᱹᱦᱩ ᱢᱮᱱᱟᱭ ᱛᱮ ᱱᱩᱭ ᱴᱷᱮᱱ ᱞᱤᱧ ᱯᱷᱳᱴᱳ ᱵᱟᱲᱟ ᱟᱠᱟᱱᱟ, ᱚᱱᱟ ᱯᱷᱳᱴᱳ ᱤᱧᱟᱹᱜ ᱢᱳᱵᱟᱭᱤᱞ ᱨᱮ ᱵᱟᱹᱱᱩᱜᱼᱟ᱾ ᱵᱟᱹᱦᱩ ᱢᱮᱱᱟᱭ ᱛᱤᱧ ᱫᱚ ᱵᱟᱹᱧ ᱫᱚᱦᱚᱭ ᱫᱟ ᱤᱧᱟᱹᱜ ᱢᱳᱵᱟᱭᱤᱞ ᱨᱮᱢᱟ ᱡᱟᱦᱟᱱᱟᱜ ᱠᱚᱢᱟ᱾ ᱟᱫᱚ ᱱᱤᱛ ᱯᱟᱥᱮᱡ ᱜᱟᱛᱮ ᱠᱚᱲᱟ ᱴᱷᱮᱱ ᱩᱱᱠᱩ ᱠᱚᱦᱚᱸ ᱟᱹᱜᱩ ᱞᱮᱠᱚ ᱠᱷᱟᱡ ᱥᱮ ᱦᱳᱣᱟᱴᱥᱮᱯ ᱨᱮᱦᱚᱸ ᱫᱚᱦᱚ ᱠᱟᱜ ᱠᱷᱟᱡ ᱠᱚ ᱢᱟᱱᱮ ᱠᱚ ᱧᱮᱞ ᱫᱟᱲᱮᱭᱟᱜᱼᱟ᱾ ᱱᱚᱜᱼᱚ ᱱᱚᱰᱮ ᱦᱮᱡ ᱟᱠᱟᱱᱟ ᱵᱚᱞᱮ, ᱱᱚᱰᱮ ᱦᱮᱡ ᱱᱚᱜᱼᱚ ᱱᱚᱝᱠᱟ ᱠᱟᱹᱫᱤᱧᱟᱭ ᱵᱚᱞᱮ, ᱟᱨ ᱞᱤᱧ ᱯᱷᱳᱴᱳ ᱟᱠᱟᱱᱟ᱾ ᱦᱮᱸ ᱵᱚᱞᱮ, ᱛᱤᱦᱤᱧ ᱠᱷᱚᱡ ᱫᱚ ᱱᱚᱝᱠᱟ ᱜᱮᱞᱟᱝ ᱛᱟᱦᱮᱱᱟ ᱟᱨ ᱵᱟᱞᱟᱝ ᱪᱷᱟᱯᱟᱰᱚᱜᱼᱟ᱾ ᱟᱨ ᱱᱚᱜᱼᱚᱭ ᱢᱟᱞᱟᱧ ᱮᱢᱟᱣᱟᱫ ᱢᱮᱭᱟ, ᱤᱧᱟᱹᱜ ᱢᱚᱡᱽ ᱜᱮᱞᱤᱧ ᱵᱚᱞᱮ ᱞᱤᱧ ᱯᱷᱳᱴᱳ ᱟᱠᱟᱱᱟ᱾ ᱟᱫᱚ ᱛᱷᱚᱲᱟ ᱜᱟᱱ ᱚᱱᱟᱧ ᱥᱩᱴ ᱧᱚᱜ ᱠᱟᱫᱟᱹᱧ ᱞᱟᱹᱴᱩ ᱢᱳᱵᱟᱭᱤᱞ ᱛᱮ᱾ ᱦᱮᱸ᱾ ᱟᱫᱚ ᱱᱚᱣᱟ ᱨᱮᱫᱚ ᱵᱟᱹᱱᱩᱜᱼᱟ, ᱵᱚᱞᱮ ᱜᱟᱛᱮ ᱠᱚᱲᱟ ᱴᱷᱮᱱ ᱤᱧ ᱫᱚᱦᱚᱭᱮᱫᱟ᱾ ᱟᱫᱚ ᱵᱟᱹᱦᱩ ᱢᱮᱱᱟᱭ ᱚᱲᱟᱜ ᱨᱮᱢᱟ, ᱚᱱᱟ ᱤᱭᱟᱹᱛᱮ ᱚᱱᱟ ᱠᱚᱞ ᱱᱚᱢᱵᱚᱨ ᱟᱨ ᱚᱱᱟ ᱤᱭᱟᱹ ᱠᱚᱫᱚ ᱤᱧᱟᱹᱜ ᱢᱳᱵᱟᱭᱤᱞ ᱫᱚ ᱵᱟᱹᱧ ᱫᱚᱦᱚᱭᱮᱫᱟ᱾ ᱛᱚᱵᱮ ᱚᱱᱟ ᱵᱷᱤᱰᱤᱭᱳ ᱦᱚᱸ ᱢᱮᱱᱟᱜ ᱜᱮᱭᱟ, ᱚᱠᱟᱴᱟᱜ ᱮᱢ ᱥᱩᱴ ᱠᱟᱫᱟ ᱚᱱᱟ ᱵᱷᱤᱰᱤᱭᱳ ᱦᱚᱸ ᱢᱮᱱᱟᱜ ᱜᱮᱭᱟ ᱟᱢ ᱴᱷᱮᱱ? ᱵᱷᱤᱰᱤᱭᱳ ᱫᱚ ᱵᱟᱝ ᱠᱟᱱᱟ, ᱯᱷᱳᱴᱳ᱾ ᱟᱫᱚ ᱯᱷᱳᱴᱳ ᱠᱟᱱᱟ? ᱚᱠᱟᱨᱮ ᱯᱟᱥᱮᱡ ᱢᱮᱱᱟᱜ ᱠᱷᱟᱡ ᱫᱚ ᱢᱮᱱᱟᱜ ᱜᱮᱭᱟ᱾ ᱟᱪᱪᱷᱟ᱾ ᱴᱷᱤᱠ ᱜᱮᱭᱟ ᱛᱚᱵᱮ, ᱦᱮᱸ ᱢᱟ᱾ ᱫᱚ ᱱᱚᱣᱟ ᱠᱟᱱᱟ ᱱᱚᱣᱟ, ᱟᱨ ᱱᱩᱭᱟᱜ ᱠᱟᱱ ᱜᱮᱭᱟ, ᱟᱨ ᱱᱤᱛᱚᱜ ᱵᱚᱞᱮ ᱢᱮᱱᱫᱟ ᱨᱮᱡ ᱠᱟᱫᱤᱧᱟ᱾ ᱨᱮᱡ ᱫᱚ ᱵᱟᱝ ᱦᱩᱭᱩᱜᱼᱟ, ᱪᱤᱠᱟ ᱦᱩᱭᱩᱜᱼᱟ? ᱪᱤᱠᱟ ᱵᱟᱝ ᱦᱩᱭᱩᱜᱼᱟ? ᱤᱧ ᱛᱚᱧ ᱮᱢᱟᱣ ᱟᱠᱟᱫ ᱢᱮᱭᱟ, ᱤᱧᱟᱹᱜ ᱥᱟᱢᱟᱱ ᱤᱧ ᱛᱚᱧ ᱮᱢᱟᱣᱟᱢᱟ, ᱪᱤᱠᱟ ᱞᱟᱹᱜᱤᱫ ᱤᱧ ᱮᱢᱟᱣᱟᱢᱟ? ᱜᱚᱜᱚ ᱛᱟᱠᱚ ᱴᱷᱮᱱ ᱞᱟᱹᱭ ᱠᱮᱭᱟ, ᱤᱧ ᱢᱟ ᱛᱟᱠᱚ ᱢᱮᱱᱟᱜ ᱠᱚᱣᱟ, ᱩᱱᱠᱩ ᱴᱷᱮᱱ ᱞᱟᱹᱭ ᱠᱮᱭᱟ᱾ ᱪᱮᱫ ᱞᱟᱹᱜᱤᱫ ᱵᱟᱢ ᱞᱟᱹᱭᱟ? ᱵᱚᱞᱮ ᱦᱟᱸᱰᱮᱧ ᱡᱟᱶᱟᱭᱮᱱᱟ, ᱱᱩᱭ ᱪᱮᱫ ᱞᱟᱹᱜᱤᱫ ᱡᱤᱞ ᱡᱚᱨᱮᱧᱟ ᱥᱮ ᱪᱮᱫ ᱦᱚᱸ ᱵᱚᱭᱦᱟ ᱠᱚ? ᱴᱷᱤᱠ ᱜᱮᱭᱟ᱾ ᱪᱮᱫ ᱞᱟᱹᱜᱤᱫ ᱤᱧᱟᱹᱜ ᱯᱚᱨᱤᱵᱟᱨ ᱢᱮᱱᱟᱜᱼᱟ, ᱤᱧ ᱨᱮᱱ ᱜᱤᱫᱽᱨᱟᱹ ᱢᱮᱱᱟᱜ ᱠᱚᱛᱤᱧᱟ, ᱢᱟᱱᱮ ᱠᱟᱹᱴᱤᱡ ᱢᱟᱪᱷᱟ ᱜᱷᱟᱨᱚᱸᱡᱽ ᱢᱮᱱᱟᱜ ᱛᱤᱧᱟ᱾ ᱪᱮᱫ ᱞᱮᱠᱟ ᱟᱢ ᱥᱚᱸᱜᱮ ᱚᱱᱠᱟ ᱤᱭᱟᱹ ᱵᱟᱲᱟᱭᱟ? ᱪᱮᱫ ᱞᱟᱹᱜᱤᱫ ᱤᱧ ᱫᱷᱟᱢᱠᱟᱣ ᱢᱮᱭᱟ? ᱯᱷᱟᱞᱛᱩᱢ ᱞᱟᱹᱭ ᱟᱢ ᱞᱟᱹᱭ ᱞᱮᱠᱷᱟᱡ ᱪᱤᱠᱟ ᱞᱮᱠᱷᱟᱡ? ᱪᱮᱫ ᱞᱟᱹᱜᱤᱫ ᱮᱢ ᱫᱷᱟᱢᱠᱟᱣ ᱤᱧ ᱫᱚ ᱥᱮᱱᱚᱜ ᱦᱤᱡᱩᱜ ᱦᱚᱲ ᱠᱟᱹᱱᱟᱹᱧ, ᱧᱮᱞ ᱢᱮ᱾ ᱥᱮᱱᱚᱜ ᱠᱟᱹᱱᱟᱹᱧ, ᱦᱤᱡᱩᱜ ᱠᱟᱹᱱᱟᱹᱧ, ᱵᱟᱢ ᱵᱟᱲᱟᱭᱟ ᱩᱱᱤ ᱫᱚ ᱡᱟᱶᱟᱭ ᱚᱲᱟᱜ ᱨᱮ ᱟᱢᱟᱜ ᱚᱠᱟᱛ ᱵᱟᱝ ᱛᱟᱦᱮᱱ ᱛᱟᱢ ᱠᱷᱟᱡ, ᱦᱮᱸ ᱢᱟ ᱟᱞᱚᱵᱮᱱ ᱡᱷᱟᱜᱽᱲᱟᱜᱼᱟ, ᱡᱷᱟᱜᱽᱲᱟ ᱠᱟᱛᱮ ᱫᱚ ᱠᱟᱹᱢᱤ ᱵᱟᱭ ᱮᱢ ᱛᱟᱵᱮᱱᱟ, ᱢᱟ ᱜᱟᱞᱢᱟᱨᱟᱣ ᱢᱮᱱᱟᱜ ᱜᱮᱭᱟ᱾ ᱥᱮ ᱪᱮᱫ? ᱵᱟᱭ ᱜᱟᱞᱢᱟᱨᱟᱣ ᱠᱚᱜᱼᱟ, ᱵᱚᱞᱮ ᱟᱡ ᱴᱷᱮᱱ ᱵᱚᱛᱚᱨ ᱛᱟᱦᱮᱱ ᱠᱷᱟᱡ᱾ ᱦᱮᱸ, ᱵᱚᱞᱮ ᱟᱞᱚᱵᱮᱱ ᱡᱷᱟᱜᱽᱲᱟᱜᱼᱟ ᱱᱤᱛᱚᱜ ᱫᱚ᱾ ᱵᱟᱭ ᱜᱟᱞᱢᱟᱨᱟᱣ ᱠᱚᱜᱼᱟ, ᱢᱟᱱᱮ ᱠᱤ ᱛᱟᱦᱞᱮ ᱟᱡ ᱨᱮᱱ, ᱢᱮᱛᱟᱜ ᱢᱮ ᱠᱟᱹᱴᱤᱡ ᱠᱚᱲᱟ, ᱵᱚᱞᱮ ᱡᱟᱦᱟᱸ ᱠᱷᱚᱡ ᱠᱟᱹᱴᱤᱡ ᱠᱚᱲᱟ, ᱦᱮᱸ᱾ ᱩᱱᱠᱩ ᱥᱚᱸᱜᱮ ᱠᱚ ᱵᱚᱞᱮ ᱜᱟᱞᱢᱟᱨᱟᱣ ᱫᱟᱲᱮᱭᱟᱜᱼᱟ᱾ ᱦᱚᱧᱦᱟᱨ ᱦᱟᱲᱟᱢ ᱴᱷᱮᱱ ᱯᱷᱳᱱ ᱫᱟ, ᱵᱟᱨ ᱵᱟᱨ ᱤᱧ ᱯᱷᱳᱱ ᱫᱟ, ᱪᱚᱴ ᱵᱟᱢ ᱟᱹᱭᱠᱟᱹᱣ ᱫᱟ, ᱵᱟᱢ ᱵᱚᱛᱚᱨᱚᱜ ᱠᱟᱱᱟ, ᱪᱚᱴ ᱵᱟᱢ ᱞᱟᱜᱟᱣᱟᱢ ᱠᱟᱱᱟ, ᱵᱚᱞᱮ ᱪᱮᱫ ᱦᱚᱲ ᱠᱟᱱ ᱜᱤᱭᱟᱹᱧ? ᱪᱚᱴ ᱞᱟᱜᱟᱣ ᱧᱚᱜ ᱠᱚᱫᱚ ᱩᱱᱤ ᱴᱷᱮᱱ ᱯᱷᱳᱱ ᱟᱨ ᱢᱮᱛᱟᱭ ᱱᱩᱭ ᱥᱚᱸᱜᱮᱧ ᱜᱟᱞᱢᱟᱨᱟᱜᱼᱟ᱾ ᱟᱫᱚ ᱩᱱᱤ ᱫᱚ ᱪᱮᱫ ᱞᱮᱠᱟᱭ ᱟᱹᱭᱠᱟᱹᱣᱟ? ᱜᱟᱞᱢᱟᱨᱟᱜ ᱠᱟᱱᱟ, ᱵᱟᱢ ᱵᱟᱲᱟᱭᱟ ᱯᱷᱟᱞᱱᱟ ᱦᱚᱲ ᱫᱚ ᱚᱠᱚᱭ ᱦᱚᱲ ᱠᱟᱱᱟ? ᱟᱫᱚ ᱪᱮᱫ ᱞᱟᱹᱜᱤᱫ ᱢᱮᱛᱟᱣᱟᱭᱟ ᱢᱮᱱᱛᱮ ᱱᱩᱭ ᱥᱚᱸᱜᱮᱧ ᱜᱟᱞᱢᱟᱨᱟᱜᱼᱟ? ᱟᱫᱚ ᱵᱟᱢ ᱵᱟᱲᱟᱭᱟ ᱯᱷᱟᱞᱱᱟ ᱦᱚᱲ ᱚᱠᱚᱭ ᱠᱟᱱᱟ? ᱚᱱᱟ ᱢᱟ ᱰᱟᱣᱩᱴ ᱵᱟᱝ ᱦᱮᱡ ᱟᱢ ᱠᱟᱱᱟ, ᱚᱱᱟ ᱩᱛᱟᱹᱨᱮᱢ ᱢᱮᱱᱫᱟ ᱵᱚᱞᱮ, ᱳ, ᱤᱧ ᱨᱮᱱ ᱤᱭᱟᱹ ᱠᱟᱱᱟᱭ ᱥᱮ ᱪᱮᱫ? ᱵᱟᱲᱟᱭ ᱜᱮᱭᱟ᱾ ᱤᱧ ᱨᱮᱱ ᱤᱭᱟᱹ ᱠᱟᱱᱟᱭ, ᱜᱟᱞᱢᱟᱨᱟᱜ ᱟᱹᱧ᱾